ᱥᱟᱱᱟᱢ ᱠᱚ ᱡᱚᱦᱟᱨ, ᱤᱧᱟᱹᱜ ᱱᱚᱣᱟ ᱫᱷᱚᱨᱚᱢ ᱫᱤᱭᱟᱲᱟ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ᱾ ᱛᱮᱦᱮᱧ ᱱᱚᱣᱟ ᱵᱷᱤᱰᱤᱭᱳ ᱫᱚ MK YouTube channel ᱵᱟᱠᱷᱨᱟ ᱛᱮ᱾ ᱛᱚᱵᱮ MK, ᱟᱢᱟᱜ ᱵᱷᱤᱰᱤᱭᱳ ᱨᱮᱱᱟᱜ ᱠᱟᱛᱷᱟ ᱢᱟᱧ ᱟᱸᱡᱚᱢ ᱠᱮᱫ ᱜᱮᱭᱟ, ᱛᱚᱵᱮ ᱤᱧᱟᱹᱜ ᱵᱷᱤᱰᱤᱭᱳ ᱨᱮᱱᱟᱜ ᱠᱟᱛᱷᱟ ᱦᱚᱸ ᱟᱢᱟᱜ ᱞᱩᱛᱩᱨ ᱨᱮ ᱨᱮᱵᱮᱫ ᱫᱚᱦᱚᱭ ᱢᱮ᱾ ᱡᱩᱫᱤ ᱟᱢᱟᱜ ᱞᱩᱛᱩᱨ ᱛᱮ ᱟᱸᱡᱚᱢ ᱠᱟᱛᱮ ᱟᱢᱟᱜ ᱚᱱᱛᱚᱨ ᱨᱮ ᱵᱟᱝ ᱥᱟᱦᱚᱵᱼᱟ, ᱥᱟᱞᱠᱷᱟᱱ ᱢᱩᱨᱢᱩ ᱦᱚᱸᱢ ᱦᱟᱹᱴᱤᱧ ᱫᱟᱲᱮᱭᱟᱭᱟ᱾ ᱤᱧ ᱫᱚ ᱢᱟᱦᱟ ᱵᱩᱲᱵᱚᱠ᱾ ᱤᱧ ᱩᱨᱩᱢ ᱠᱟᱹᱧ ᱢᱮ, ᱟᱢᱟᱜ ᱪᱷᱟᱹᱴᱭᱟᱹᱨ ᱜᱮ ᱤᱧ ᱫᱚ ᱢᱟᱦᱟ ᱵᱩᱲᱵᱚᱠ᱾ ᱛᱚᱵᱮ ᱛᱮᱦᱮᱧ ᱢᱟᱦᱟ ᱵᱩᱲᱵᱚᱠ ᱪᱮᱫ ᱮ ᱢᱮᱱᱮᱜᱼᱟ, ᱟᱸᱡᱚᱢ ᱢᱮ, ᱟᱸᱡᱚᱢ ᱯᱩᱨᱟᱹᱣ ᱢᱮ᱾ ᱟᱢ ᱟᱢᱟᱜ ᱵᱷᱤᱰᱤᱭᱳ ᱨᱮ ᱡᱟᱦᱟᱸ ᱢᱟᱦᱟ ᱵᱩᱲᱵᱚᱠ ᱧᱩᱛᱩᱢ ᱛᱮ ᱤᱧᱮᱢ ᱪᱷᱟᱹᱴᱭᱟᱹᱨ ᱟᱠᱟᱫᱤᱧᱟ, ᱚᱱᱟ ᱵᱷᱤᱰᱤᱭᱳ ᱨᱮ ᱪᱮᱫ ᱮᱢ ᱢᱮᱱ ᱟᱠᱟᱫᱼᱟ, ᱚᱱᱟ ᱠᱚ ᱵᱷᱟᱹᱜᱤ ᱥᱟᱺᱦᱤᱡ ᱩᱭᱦᱟᱹᱨ ᱢᱮ᱾ ᱛᱮᱦᱮᱧ ᱥᱟᱞᱠᱷᱟᱱ ᱢᱩᱨᱢᱩ ᱫᱚ ᱵᱟᱭ ᱜᱟᱹᱞᱛᱤ ᱟᱠᱟᱫ, ᱡᱟᱦᱟᱸ ᱫᱚ ᱪᱟᱯᱚᱞ ᱦᱚᱨᱚᱜ ᱠᱟᱛᱮ ᱤᱧ ᱡᱟᱦᱟᱸ ᱠᱟᱛᱷᱟᱧ ᱢᱮᱱ ᱞᱮᱜᱼᱟ, ᱢᱮᱱᱠᱷᱟᱱ ᱥᱟᱞᱠᱷᱟᱱ ᱢᱩᱨᱢᱩ ᱫᱚ ᱟᱢᱮᱢ ᱢᱮᱱᱮᱜᱼᱟ ᱵᱟᱝ ᱜᱟᱹᱞᱛᱤ ᱟᱠᱟᱫᱼᱟᱭ᱾ ᱪᱤᱠᱟᱹᱛᱮ? ᱥᱟᱞᱠᱷᱟᱱ ᱢᱩᱨᱢᱩ ᱫᱚ ᱵᱤᱨ ᱥᱚᱦᱤᱫ ᱥᱤᱫᱩ ᱠᱟᱹᱱᱦᱩ ᱢᱩᱨᱢᱩ ᱵᱚᱝᱥᱚ ᱵᱩᱫᱟᱹ, ᱡᱟᱦᱟᱸ ᱫᱚ ᱨᱟᱢᱮᱥᱣᱚᱨ ᱢᱩᱨᱢᱩ ᱛᱮᱠᱚ ᱚᱲᱟᱜ ᱨᱮ ᱢᱟᱥᱚ ᱠᱚ ᱢᱟᱥᱚ 10,000 ᱴᱟᱠᱟᱭ ᱮᱢᱚᱜ ᱠᱟᱱᱟ ᱜᱚᱲᱚ ᱥᱚᱯᱚᱦᱚᱫ᱾ ᱢᱮᱱᱠᱷᱟᱱ ᱤᱧ ᱢᱟ ᱜᱚᱲᱚ ᱥᱚᱯᱚᱦᱚᱫ ᱛᱤᱧ ᱵᱟᱹᱱᱩᱜᱼᱟ, ᱚᱱᱟ ᱛᱮᱜᱮ ᱤᱧ ᱫᱚ ᱵᱩᱜᱤ ᱵᱟᱹᱲᱤᱡ ᱢᱮᱱ ᱨᱮᱱᱟᱜ ᱦᱚᱠ ᱟᱹᱭᱫᱟᱹᱨᱤ ᱜᱮᱛᱤᱧ ᱵᱟᱹᱪᱩᱜᱼᱟ, ᱚᱱᱟ ᱠᱟᱛᱷᱟᱢ ᱢᱮᱱᱮᱜᱼᱟ᱾ ᱛᱚᱵᱮ ᱟᱢᱜᱮ ᱩᱭᱦᱟᱹᱨ ᱢᱮ, ᱛᱚᱵᱮ ᱟᱢᱜᱮ ᱩᱭᱦᱟᱹᱨ ᱢᱮ, ᱴᱟᱠᱟ ᱢᱟᱨᱟᱝᱟ ᱪᱮ ᱢᱟᱱ ᱥᱚᱢᱢᱟᱱ ᱤᱡᱽᱡᱚᱛ ᱢᱟᱨᱟᱝᱟ? ᱛᱮᱦᱮᱧ ᱟᱵᱚᱨᱮᱱ ᱵᱤᱨ ᱱᱚᱣᱟ ᱚᱲᱟᱜ ᱫᱩᱣᱟᱹᱨ, ᱱᱚᱣᱟ ᱫᱷᱩᱲᱤ ᱫᱷᱟᱹᱨᱛᱤ ᱦᱟᱥᱟ ᱢᱟᱹᱴᱤ ᱵᱟᱧᱪᱟᱣ ᱞᱟᱹᱜᱤᱫ ᱟᱹᱠᱤᱱᱟᱜ ᱡᱤᱣᱤ ᱠᱤᱱ ᱟᱞᱟᱭ ᱟᱠᱟᱫᱼᱟ, ᱟᱹᱠᱤᱱᱟᱜ ᱢᱟᱭᱟᱢ ᱠᱤᱱ ᱮᱢ ᱟᱠᱟᱫᱼᱟ᱾ ᱢᱮᱱᱠᱷᱟᱱ ᱛᱮᱦᱮᱧ ᱩᱱᱠᱤᱱ ᱵᱚᱸᱜᱟ ᱵᱟᱨᱟᱵᱟᱹᱨᱤ ᱦᱚᱲ ᱛᱮᱦᱮᱧ ᱢᱟᱱ ᱥᱚᱢᱢᱟᱱ ᱪᱚᱯᱯᱚᱞ ᱦᱚᱨᱚᱜ ᱠᱟᱛᱮ, ᱩᱱᱟᱹᱜ ᱢᱟᱱ ᱥᱚᱢᱢᱟᱱ ᱫᱚ ᱱᱚᱣᱟ ᱚᱱᱛᱚᱨ ᱨᱮ ᱵᱟᱝ ᱥᱟᱦᱚᱵ ᱠᱟᱱᱟ᱾ ᱟᱨ ᱱᱚᱝᱠᱟ ᱫᱚ ᱛᱤᱥ ᱦᱚᱸ ᱟᱞᱚᱯᱮ ᱠᱟᱹᱢᱤᱭᱟ, ᱟᱨ ᱵᱟᱝᱠᱷᱟᱱ ᱟᱞᱮᱭᱟᱜ ᱯᱩᱞᱥᱩ ᱢᱮᱫ ᱛᱮᱯᱮ ᱧᱮᱞᱚᱜ ᱠᱟᱱ ᱜᱮᱭᱟ, ᱟᱨ ᱱᱚᱣᱟ ᱯᱟᱲᱟᱜ ᱢᱚᱪᱟᱛᱮ ᱨᱚᱨᱚᱲ ᱥᱟᱱᱟ ᱞᱮᱜᱮᱭᱟ᱾ ᱚᱱᱟᱛᱮ ᱱᱟᱥᱮᱱᱟᱜ ᱞᱮ ᱡᱚᱦᱟᱨ ᱧᱚᱜ ᱟᱯᱮ ᱠᱟᱱᱟ᱾ ᱛᱮᱦᱮᱧ ᱡᱟᱦᱟᱸ ᱠᱚᱨᱮ ᱵᱚᱸᱜᱟ ᱵᱩᱨᱩ ᱦᱩᱭᱩᱜᱼᱟ ᱢᱚᱱᱫᱤᱨ ᱠᱚᱨᱮ, ᱚᱸᱰᱮ ᱫᱚ ᱵᱚᱸᱜᱟ ᱵᱩᱨᱩ ᱡᱚᱦᱚᱜ ᱢᱚᱱᱫᱤᱨ ᱠᱷᱚᱱ 1 ᱠᱤᱞᱳᱢᱤᱴᱟᱨ ᱥᱟᱦᱟ ᱨᱮ ᱪᱟᱯᱚᱞ ᱯᱮ ᱫᱚᱦᱚ ᱠᱟᱜ ᱠᱟᱱᱟ ᱟᱨ ᱵᱚᱸᱜᱟ ᱵᱩᱨᱩ ᱢᱚᱱᱫᱤᱨ ᱯᱮ ᱵᱚᱞᱚᱱ ᱠᱟᱱᱟ᱾ ᱢᱮᱱᱠᱷᱟᱱ ᱛᱮᱦᱮᱧ ᱟᱵᱚᱨᱮᱱ ᱵᱚᱸᱜᱟ ᱵᱩᱨᱩ ᱪᱟᱯᱚᱞ ᱦᱚᱨᱚᱜ ᱠᱟᱛᱮ ᱢᱟᱱ ᱥᱚᱢᱢᱟᱱ᱾ ᱪᱮᱫ ᱟᱵᱚᱨᱮᱱ ᱥᱮᱸᱜᱮᱞ ᱥᱚᱢᱟᱡᱽ ᱨᱮᱱ ᱦᱚᱲ ᱫᱚ ᱱᱚᱝᱠᱟ ᱜᱮ? ᱥᱮᱸᱜᱮᱞ ᱥᱚᱢᱟᱡᱽ ᱨᱮᱫᱚ ᱱᱚᱝᱠᱟ ᱜᱮ, ᱡᱮ ᱡᱟᱦᱟᱸ ᱛᱤᱱᱟᱹᱜ ᱵᱷᱤᱛᱤᱨ ᱚᱲᱟᱜ ᱨᱮᱯᱮ ᱵᱚᱸᱜᱟ ᱵᱩᱨᱩᱭᱟ, ᱩᱱ ᱡᱚᱦᱚᱜ ᱪᱟᱯᱚᱞ ᱦᱚᱨᱚᱜ ᱠᱟᱛᱮ? ᱪᱮᱫ ᱟᱯᱮ ᱥᱮᱸᱜᱮᱞ ᱥᱚᱢᱟᱡᱽ ᱨᱮᱫᱚ ᱵᱚᱸᱜᱟ ᱵᱩᱨᱩᱜ ᱠᱷᱟᱱ ᱯᱮ, ᱱᱟᱭᱠᱮ ᱪᱮᱫ ᱪᱟᱯᱚᱞ ᱦᱚᱨᱚᱜ ᱠᱟᱛᱮ ᱜᱮ ᱚᱰᱚᱠᱚᱜᱼᱟᱭ? ᱪᱟᱯᱚᱞ ᱨᱮᱱᱟᱜ ᱜᱩᱱ ᱢᱟᱱ ᱜᱮ ᱵᱟᱯᱮ ᱴᱷᱤᱠᱟᱹ ᱫᱟᱲᱮᱭᱟᱜᱼᱟ, ᱥᱟᱶᱛᱟ ᱥᱚᱢᱟᱡᱽ ᱨᱮᱱᱟᱜ ᱚᱱᱛᱚᱨ ᱵᱷᱤᱛᱤᱨ ᱠᱟᱛᱷᱟ ᱪᱤᱠᱟᱹ ᱯᱮ ᱵᱟᱲᱟᱭᱟ? ᱥᱟᱞᱠᱷᱟᱱ ᱢᱩᱨᱢᱩ ᱠᱩᱞᱤᱭᱮᱢ, ᱥᱟᱞᱠᱷᱟᱱ ᱢᱩᱨᱢᱩ ᱠᱩᱞᱤᱭᱮᱢ, ᱡᱚᱠᱷᱚᱱ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱵᱮᱨᱮᱫ ᱞᱟᱦᱟᱨᱮ, ᱚᱱᱟ ᱠᱷᱚᱱ ᱢᱟᱲᱟᱝ ᱨᱮ ᱚᱠᱟ ᱟᱛᱳ ᱨᱮ ᱛᱤᱱᱟᱹᱜ ᱫᱷᱟᱣ, ᱚᱠᱟ ᱡᱚᱦᱚᱜ ᱢᱟᱹᱡᱷᱤ ᱢᱚᱬᱮ ᱦᱚᱲ ᱥᱟᱞᱟᱜ ᱟᱵᱚ ᱥᱚᱢᱟᱡᱽ ᱨᱮᱱᱟᱜ ᱠᱟᱹᱢᱤ, ᱪᱷᱩᱛ ᱪᱷᱟᱹᱴᱭᱟᱹᱨ, ᱵᱷᱟᱸᱰᱟᱱ ᱵᱟᱯᱞᱟ ᱨᱮ ᱛᱤᱱᱟᱹᱜ ᱫᱷᱟᱣ ᱮ ᱫᱩᱲᱩᱵ ᱢᱮᱥᱟ ᱟᱠᱟᱱᱟ, ᱛᱤᱱᱟᱹᱜ ᱫᱷᱟᱣ ᱮ ᱥᱩᱨ ᱟᱠᱟᱱᱟ, ᱛᱚᱵᱮ ᱮᱱᱟᱝ, ᱚᱱᱟ ᱯᱚᱨᱮ ᱮᱱᱟᱝ ᱟᱢ ᱫᱚ ᱥᱟᱶᱛᱟ ᱥᱚᱢᱟᱡᱽ ᱨᱮᱱᱟᱜ ᱠᱟᱛᱷᱟ ᱫᱚᱢ ᱨᱚᱲᱟ᱾ ᱛᱮᱦᱮᱧ ᱦᱟᱸᱰᱮ ᱱᱟᱰᱮ ᱠᱟᱛᱷᱟ ᱵᱟᱹᱠᱩᱜ ᱠᱟᱛᱮ ᱥᱚᱢᱟᱡᱽ ᱨᱮᱱᱟᱜ ᱠᱟᱹᱢᱤ ᱯᱮ ᱟᱹᱨᱩ ᱯᱷᱮᱨᱟᱣᱮᱫ ᱛᱟᱵᱚᱱᱟ᱾ ᱚᱠᱟᱨᱮ ᱵᱷᱟᱸᱰᱟᱱ ᱨᱮ ᱦᱟᱺᱰᱤ ᱵᱟᱯᱮ ᱵᱮᱨᱮᱞ ᱫᱟᱜ ᱟᱠᱟᱫ ᱜᱮᱭᱟ, ᱢᱮᱱᱠᱷᱟᱱ ᱰᱟᱸᱰᱚᱢ ᱵᱟᱨᱚᱱ ᱮᱢᱟᱱ ᱛᱮᱢᱟᱱ ᱢᱩᱪᱟᱹᱫᱚᱜ ᱢᱟ, ᱨᱩᱢᱩᱜ ᱢᱩᱪᱟᱹᱫᱚᱜ ᱢᱟ, ᱱᱚᱣᱟ ᱠᱟᱛᱷᱟ ᱯᱮ ᱢᱮᱱᱮᱜᱼᱟ᱾ ᱢᱮᱱᱠᱷᱟᱱ ᱟᱯᱮᱭᱤᱡ ᱥᱟᱞᱠᱷᱟᱱ ᱠᱩᱞᱤᱭᱮᱢ, ᱛᱤᱱᱟᱹᱜ ᱫᱷᱟᱣ ᱚᱠᱟ ᱟᱛᱳ ᱨᱮ ᱚᱠᱟ ᱵᱮᱲᱟ ᱟᱡ ᱮ ᱥᱩᱨ ᱟᱠᱟᱱᱟ ᱟᱵᱚ ᱥᱟᱶᱛᱟ ᱥᱚᱢᱟᱡᱽ ᱨᱮᱱᱟᱜ ᱠᱟᱹᱢᱤ ᱨᱮ, ᱤᱱᱟᱹ ᱯᱚᱨᱮ ᱥᱟᱶᱛᱟ ᱥᱚᱢᱟᱡᱽ ᱨᱮᱱᱟᱜ ᱠᱟᱛᱷᱟᱢ ᱢᱮᱱᱟ᱾ ᱛᱮᱦᱮᱧ ᱤᱧᱟᱹᱜ ᱠᱟᱛᱷᱟ ᱢᱟᱢ ᱨᱚᱲ ᱠᱮᱫ ᱜᱮᱭᱟ, ᱢᱮᱱᱠᱷᱟᱱ ᱯᱩᱥᱴᱟᱹ ᱯᱩᱥᱴᱤ ᱮᱥᱮᱠᱟ ᱥᱩᱛᱨᱮᱛ ᱢᱟᱱ ᱥᱩᱱᱫᱚᱨ ᱢᱳᱦᱚᱱ ᱦᱮᱢᱵᱨᱚᱢ ᱜᱚᱢᱠᱮ ᱛᱟᱹᱠᱤᱱ ᱡᱟᱦᱟᱸ ᱟᱹᱞᱤᱧᱟᱜ ᱠᱩᱠᱞᱤ ᱨᱮ ᱛᱮᱞᱟ ᱠᱤᱱ ᱮᱢ ᱞᱮᱜᱼᱟ, ᱤᱭᱩᱴᱩᱵᱽ ᱪᱮᱱᱮᱞ ᱨᱮ ᱵᱷᱤᱰᱤᱭᱳ ᱠᱤᱱ ᱟᱲᱟᱜ ᱞᱮᱜᱼᱟ, ᱚᱱᱟ ᱠᱚ ᱧᱮᱞ ᱠᱟᱛᱮ ᱟᱹᱵᱤᱱ ᱢᱟ ᱵᱟᱵᱟᱫ ᱠᱮᱫ ᱵᱤᱱᱟ᱾ ᱪᱤᱠᱟᱹᱛᱮ? ᱟᱹᱵᱤᱱ ᱢᱟ ᱡᱟᱹᱱᱩᱢ ᱟᱠᱟᱱᱟ ᱵᱤᱱ, ᱢᱮᱱᱠᱷᱟᱱ ᱮᱥᱮᱠᱟ ᱥᱩᱛᱨᱮᱛ ᱢᱟᱱ ᱥᱩᱱᱫᱚᱨ ᱢᱳᱦᱚᱱ ᱦᱮᱢᱵᱨᱚᱢ ᱫᱚ ᱟᱹᱵᱤᱱᱟᱜ ᱡᱟᱹᱱᱩᱢᱮ ᱥᱩᱭᱮᱫ ᱛᱟᱦᱮᱸᱫ, ᱢᱮᱱᱠᱷᱟᱱ ᱥᱩᱭ ᱥᱩᱭ ᱡᱟᱹᱱᱩᱢ ᱨᱮ ᱩᱛᱟᱹᱨ ᱥᱩ ᱠᱮᱜᱼᱟᱭ, ᱚᱱᱟᱛᱮ ᱟᱹᱵᱤᱱ ᱫᱚ ᱦᱟᱹᱥᱩ ᱠᱮᱫ ᱵᱤᱱᱟ ᱛᱮᱦᱮᱧ ᱫᱚ᱾ ᱟᱨ ᱩᱱᱟᱹᱜ ᱜᱟᱨᱡᱟᱣ ᱟᱛᱮ ᱵᱤᱱ ᱨᱚᱲᱮᱜᱼᱟ᱾ ᱥᱟᱞᱠᱷᱟᱱ ᱢᱩᱨᱢᱩᱣᱟᱜ ᱡᱟᱦᱟᱸ ᱛᱤᱱᱟᱹᱜ ᱪᱟᱹᱴᱠᱤ ᱪᱟᱯᱚᱞ ᱵᱟᱝ ᱥᱟᱰᱮᱭᱟ, ᱚᱱᱟ ᱠᱷᱚᱱ ᱰᱷᱮᱨ ᱟᱹᱵᱤᱱᱟᱜ ᱢᱚᱪᱟ ᱜᱮ ᱥᱟᱰᱮ ᱠᱟᱱᱟ᱾ ᱟᱯᱮᱭᱟᱜ ᱥᱮᱸᱜᱮᱞ ᱥᱚᱢᱟᱡᱽ ᱨᱮᱫᱚ ᱤᱧ ᱫᱩᱧ ᱢᱮᱱᱟ, ᱯᱷᱤᱞᱴᱟᱨ ᱜᱮ ᱵᱟᱹᱪᱩᱜᱼᱟ᱾ ᱢᱮᱱᱠᱷᱟᱱ ᱟᱞᱮ ᱢᱟᱨᱮ ᱩᱭᱦᱟᱹᱨ ᱦᱚᱲᱟᱜ ᱫᱚ ᱯᱷᱤᱞᱴᱟᱨ ᱢᱮᱱᱟᱜᱼᱟ᱾ ᱯᱷᱤᱞᱴᱟᱨ ᱢᱟᱱᱮᱢ ᱵᱩᱡᱷᱟᱹᱣᱮᱜᱼᱟ? ᱟᱞᱮ ᱫᱚ ᱞᱩᱛᱩᱨ ᱛᱮᱞᱮ ᱟᱸᱡᱚᱢ ᱠᱮᱫ ᱠᱷᱟᱱ ᱱᱚᱰᱮ ᱞᱮ ᱟᱹᱜᱩᱭᱟ, ᱱᱚᱰᱮ ᱯᱷᱤᱞᱴᱟᱨ ᱠᱟᱛᱮ ᱵᱚᱦᱚᱜ ᱛᱮᱞᱮ ᱟᱹᱜᱩᱭᱟ, ᱩᱭᱦᱟᱹᱨᱟᱞᱮ, ᱟᱨ ᱤᱱᱟᱹ ᱛᱟᱭᱚᱢ ᱞᱮ ᱢᱮᱱᱟ᱾ ᱢᱮᱱᱠᱷᱟᱱ ᱟᱯᱮ ᱫᱚ ᱵᱟᱝᱟ, ᱞᱩᱛᱩᱨ ᱛᱮᱯᱮ ᱟᱸᱡᱚᱢ ᱠᱮᱜᱼᱟ, ᱢᱚᱪᱟ ᱛᱮᱯᱮ ᱨᱚᱲ ᱠᱟᱱᱟ, ᱞᱩᱛᱩᱨ ᱛᱮᱯᱮ ᱟᱸᱡᱚᱢ ᱠᱮᱜᱼᱟ, ᱢᱚᱪᱟ ᱛᱮᱯᱮ ᱨᱚᱲ ᱠᱮᱜᱼᱟ᱾ ᱢᱟᱱᱮ ᱟᱯᱮᱭᱟᱜ ᱚᱱᱛᱚᱨ ᱫᱚ ᱯᱷᱤᱞᱴᱟᱨ ᱵᱟᱹᱱᱩᱜᱼᱟ᱾ ᱥᱮᱸᱜᱮᱞ ᱥᱚᱢᱟᱡᱽ ᱨᱮᱫᱚ ᱯᱷᱤᱞᱴᱟᱨ ᱵᱟᱹᱱᱩᱜᱼᱟ, ᱯᱷᱤᱞᱴᱟᱨ᱾ ᱛᱚᱵᱮ ᱥᱟᱞᱠᱷᱟᱱ ᱢᱩᱨᱢᱩ ᱢᱮᱛᱟᱭ ᱢᱮ, ᱯᱷᱤᱞᱴᱟᱨ ᱱᱤᱦᱟᱹᱛᱤ ᱫᱚᱨᱠᱟᱨ᱾ ᱡᱮᱢᱚᱱ ᱟᱸᱡᱚᱢ ᱞᱮᱠᱷᱟᱱ ᱵᱚ ᱱᱚᱣᱟ ᱚᱱᱛᱚᱨ ᱛᱮᱵᱚ ᱟᱹᱜᱩᱭ ᱢᱟ, ᱟᱨ ᱵᱚᱦᱚᱜ ᱨᱮ, ᱢᱟᱭᱤᱱᱰ ᱨᱮᱵᱚ ᱟᱹᱜᱩᱭ ᱢᱟ, ᱤᱱᱟᱹ ᱛᱟᱭᱚᱢ ᱢᱚᱪᱟ ᱛᱮᱵᱚ ᱨᱚᱲ ᱢᱟ᱾ ᱚᱱᱟ ᱢᱮᱛᱟᱭ ᱯᱮ᱾ ᱢᱮᱱᱠᱷᱟᱱ ᱟᱯᱮᱭᱟᱜ ᱫᱚ ᱢᱚᱪᱟ ᱨᱮ ᱞᱟᱜᱟᱢ ᱵᱟᱹᱪᱩᱜᱼᱟ᱾ ᱡᱟᱦᱟᱸ ᱞᱮᱠᱟ ᱟᱢᱟᱜ ᱵᱷᱤᱰᱤᱭᱳ ᱨᱮ ᱡᱟᱦᱟᱸ ᱮᱥᱮᱠᱟ ᱥᱩᱛᱨᱮᱛ ᱢᱟᱱ ᱥᱩᱱᱫᱚᱨ ᱢᱳᱦᱚᱱ ᱦᱮᱢᱵᱨᱚᱢ ᱜᱚᱢᱠᱮ ᱛᱟᱹᱠᱤᱱᱟᱜ ᱮᱜᱮᱱᱥᱴ ᱛᱮ ᱵᱷᱤᱰᱤᱭᱳ ᱵᱤᱱ ᱵᱮᱱᱟᱣ ᱟᱠᱟᱫᱼᱟ, ᱚᱱᱟ ᱨᱮ ᱛᱤᱱᱟᱹᱜ ᱟᱹᱲᱛᱤ ᱵᱟᱹᱲᱛᱤ ᱵᱤᱱ ᱨᱚᱲ ᱟᱠᱟᱫᱼᱟ᱾ ᱢᱮᱱᱠᱷᱟᱱ ᱤᱧ ᱫᱚ ᱚᱱᱟ ᱠᱟᱛᱷᱟ ᱫᱚ ᱵᱟᱹᱧ ᱢᱮᱱᱟ᱾ ᱛᱚᱵᱮ ᱟᱯᱮ ᱴᱷᱮᱱ ᱱᱮᱦᱚᱨᱚᱜᱼᱟ, ᱡᱩᱫᱤ ᱱᱚᱣᱟ ᱥᱟᱶᱛᱟ ᱥᱚᱢᱟᱡᱽ ᱢᱟᱨᱮᱱᱟᱜ ᱵᱟᱝ ᱯᱮ ᱠᱩᱥᱤᱭᱟᱜ ᱠᱟᱱᱟ, ᱡᱩᱫᱤ ᱟᱯᱮᱭᱟᱜ ᱵᱷᱤᱛᱤᱨ ᱵᱷᱤᱛᱤᱨ ᱛᱮ ᱢᱚᱱᱮ ᱨᱮ ᱮᱴᱟᱜ ᱩᱭᱦᱟᱹᱨ ᱢᱮᱱᱟᱜ ᱛᱟᱯᱮᱭᱟ, ᱮᱴᱟᱜ ᱫᱷᱚᱨᱚᱢ ᱛᱮ ᱪᱟᱞᱟᱜ ᱥᱟᱱᱟᱭᱮᱫ ᱯᱮᱭᱟ, ᱢᱮᱱᱠᱷᱟᱱ ᱪᱟᱞᱟᱜ ᱯᱮ, ᱪᱮᱫ ᱦᱚᱸ ᱵᱟᱝ ᱠᱟᱱᱟ, ᱵᱟᱞᱮ ᱚᱨ ᱨᱩᱣᱟᱹᱲ ᱫᱟᱲᱮᱭᱟᱜ ᱯᱮᱭᱟ᱾ ᱢᱮᱱᱠᱷᱟᱱ ᱱᱚᱣᱟ ᱟᱵᱚᱣᱟᱜ ᱥᱚᱱᱟ ᱞᱮᱠᱟᱱ ᱥᱮᱛᱮᱧ ᱱᱤᱨᱚᱲ ᱰᱟᱹᱰᱤ ᱠᱩᱧ ᱫᱟᱜ ᱞᱮᱠᱟᱱ ᱥᱟᱶᱛᱟ ᱥᱚᱢᱟᱡᱽ ᱟᱞᱚᱯᱮ ᱵᱚᱠᱚᱞ ᱵᱚᱰᱮ ᱛᱟᱵᱚᱱᱟ᱾ ᱟᱨ ᱵᱟᱝᱠᱷᱟᱱ ᱟᱞᱮ ᱢᱩᱨᱩᱠ ᱦᱚᱲ, ᱢᱩᱨᱩᱠ ᱦᱚᱲᱟᱜ ᱢᱟ ᱵᱟᱲᱟᱭ ᱜᱮᱭᱟᱢ, ᱤᱧ ᱢᱟ ᱢᱟᱦᱟ ᱵᱩᱲᱵᱚᱠ, ᱤᱧ ᱢᱟ ᱵᱟᱲᱟᱭ ᱜᱮᱭᱟᱢ, ᱢᱮᱱᱠᱷᱟᱱ ᱤᱧ ᱫᱚ ᱢᱮᱢᱮᱱ ᱥᱟᱱᱟᱧ ᱜᱮᱭᱟ, ᱨᱚᱨᱚᱲ ᱥᱟᱱᱟᱧ ᱜᱮᱭᱟ᱾ ᱚᱱᱟ ᱥᱟᱶᱛᱮ ᱚᱠᱚᱭ ᱠᱚᱪᱚ ᱱᱟᱦᱟᱜ ᱨᱚᱨᱚᱲ ᱥᱟᱱᱟ ᱠᱚᱜᱮᱭᱟ᱾ ᱛᱮᱦᱮᱧ ᱫᱚ ᱟᱢ ᱫᱚ ᱥᱟᱞᱠᱷᱟᱱ ᱢᱩᱨᱢᱩᱣᱟᱜ ᱢᱮᱫ ᱛᱮᱢ ᱧᱮᱧᱮᱞ ᱠᱟᱱᱟ, ᱚᱱᱟᱛᱮ ᱟᱢ ᱫᱚ ᱥᱟᱞᱠᱷᱟᱱ ᱢᱩᱨᱢᱩ ᱡᱟᱦᱟᱸᱭ ᱢᱮᱱᱮᱜᱼᱟ, ᱚᱱᱟᱜᱮ ᱟᱢᱮᱢ ᱢᱮᱱᱮᱜᱼᱟ᱾ ᱥᱟᱞᱠᱷᱟᱱ ᱢᱩᱨᱢᱩ ᱡᱟᱦᱟᱸ ᱵᱟᱹᱲᱤᱡ ᱮ ᱧᱮᱞᱮᱜᱼᱟ, ᱚᱱᱟᱜᱮ ᱟᱢ ᱦᱚᱸ ᱵᱟᱹᱲᱤᱡ ᱮᱢ ᱧᱮᱞᱮᱜᱼᱟ᱾ ᱢᱮᱱᱠᱷᱟᱱ ᱤᱧᱟᱹᱜ ᱢᱮᱫ ᱛᱮ ᱟᱨᱦᱚᱸ ᱛᱤᱱᱟᱹᱜ ᱜᱟᱱ ᱵᱚᱭᱦᱟ ᱠᱚᱪᱚ, ᱛᱤᱱᱟᱹᱜ ᱜᱟᱱ ᱢᱤᱥᱤ ᱠᱚᱪᱚ ᱠᱚ ᱧᱮᱧᱮᱞ ᱠᱟᱱ ᱜᱮᱭᱟ, ᱟᱨ ᱤᱧ ᱡᱟᱦᱟᱸ ᱞᱮᱠᱟᱧ ᱩᱨᱩᱢᱮᱫ ᱯᱮᱭᱟ, ᱚᱱᱠᱟ ᱜᱮᱯᱮ ᱩᱨᱩᱢᱚᱜ ᱠᱟᱱᱟ᱾ ᱛᱮᱦᱮᱧ ᱫᱚ ᱮᱥᱮᱠᱟ ᱢᱟᱱ ᱥᱩᱱᱫᱚᱨ ᱢᱳᱦᱚᱱ ᱦᱮᱢᱵᱨᱚᱢ ᱜᱚᱢᱠᱮ ᱛᱟᱹᱠᱤᱱ ᱟᱹᱰᱤ ᱴᱷᱟᱹᱣᱠᱟᱹ ᱠᱤᱱ ᱢᱮᱱ ᱟᱠᱟᱫᱼᱟ ᱥᱟᱞᱠᱷᱟᱱ ᱢᱩᱨᱢᱩ ᱤᱫᱤ ᱠᱟᱛᱮ᱾ ᱢᱮᱱᱠᱷᱟᱱ ᱚᱠᱚᱭ ᱵᱚᱭᱦᱟ ᱠᱚᱪᱚᱝ ᱠᱚᱢᱮᱱᱴ ᱨᱮᱠᱚ ᱢᱮᱱᱟ, "ᱟᱢ ᱫᱚ ᱪᱮᱫ ᱮᱢ ᱵᱟᱲᱟᱭᱟ? ᱟᱢ ᱫᱚ ᱚᱞᱚᱜ ᱢᱮ, ᱯᱟᱲᱦᱟᱜ ᱢᱮ, ᱚᱠᱟ ᱥᱟᱱᱛᱟᱲ ᱛᱮᱫᱚ ᱵᱟᱝᱟ, ᱦᱤᱱᱫᱤ ᱛᱮ ᱛᱩᱢ ᱠᱭᱟ ᱡᱟᱱᱳ, ᱛᱩᱢ ᱠᱭᱟ ᱡᱟᱱᱛᱟ ᱦᱮ", ᱪᱮᱫ ᱠᱚᱪᱚ ᱦᱟᱱᱟ ᱱᱟᱣᱟ ᱠᱚ ᱢᱮᱱᱟ, "ᱛᱩᱢᱦᱮ ᱠᱭᱟ ᱢᱟᱞᱩᱢ", ᱦᱟᱱᱟ ᱱᱟᱣᱟ ᱠᱚ ᱢᱮᱱᱟ᱾ ᱢᱮᱱᱠᱷᱟᱱ ᱥᱟᱱᱛᱟᱲ ᱦᱚᱲ ᱚᱱᱟ ᱥᱚᱢᱟᱡᱽ ᱨᱮᱱᱟᱜ ᱮᱯᱮᱨᱦᱮᱸᱰᱮ ᱵᱷᱤᱰᱤᱭᱳ ᱨᱮ ᱦᱤᱱᱫᱤ ᱛᱮᱠᱚ ᱨᱚᱲᱮᱫᱼᱟ, ᱦᱤᱱᱫᱤ ᱛᱮᱠᱚ ᱵᱩᱡᱷᱟᱹᱣ ᱠᱟᱱᱟ, "ᱟᱢ ᱫᱚ ᱪᱮᱫ ᱮᱢ ᱵᱟᱲᱟᱭᱟ? ᱟᱢ ᱫᱚ ᱚᱞᱚᱜ ᱢᱮ, ᱛᱟᱵ ᱯᱟᱛᱟ ᱪᱟᱞᱮᱜᱟ, ᱩᱥᱠᱮ ᱵᱟᱫ ᱯᱟᱛᱟ ᱪᱟᱞᱮᱜᱟ᱾" ᱪᱮᱫ ᱯᱟᱛᱟ ᱯᱟᱛᱟ, ᱦᱮᱸ? ᱟᱨ ᱱᱚᱰᱮ ᱪᱮᱫ ᱮᱢ ᱢᱮᱱ ᱟᱠᱟᱫᱼᱟ ᱤᱧᱟᱹᱜ ᱵᱷᱤᱰᱤᱭᱳ ᱨᱮ? "ᱮᱱᱮᱡ ᱥᱮᱨᱮᱧ ᱫᱚ ᱵᱟᱹᱲᱤᱡ ᱜᱮᱭᱟ, ᱮᱱᱮᱡ ᱥᱮᱨᱮᱧ ᱫᱚ ᱠᱷᱟᱨᱟᱯ ᱜᱮᱭᱟ, ᱮᱱᱮᱡ ᱥᱮᱨᱮᱧ ᱮᱢ ᱦᱤᱨᱠᱟᱹ ᱟᱜ ᱠᱟᱱᱟ ᱥᱟᱶᱛᱟ ᱥᱚᱢᱟᱡᱽ ᱨᱮᱱᱟᱜ, ᱪᱮ ᱱᱚᱣᱟ ᱜᱮ ᱥᱟᱶᱛᱟ, ᱱᱚᱣᱟ ᱫᱚ ᱥᱚᱢᱟᱡᱽ, ᱮᱱᱮᱡ ᱥᱮᱨᱮᱧ", ᱱᱚᱣᱟ ᱠᱟᱛᱷᱟᱢ ᱢᱮᱱ ᱟᱠᱟᱫᱼᱟ᱾ ᱢᱮᱱᱠᱷᱟᱱ ᱟᱯᱮᱭᱤᱡ ᱥᱟᱞᱠᱷᱟᱱ ᱡᱚᱠᱷᱚᱱ ᱡᱟᱦᱟᱸ ᱨᱮ ᱟᱡ ᱮ ᱪᱟᱞᱟᱜ ᱠᱟᱱᱟ, ᱡᱟᱦᱟᱸ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱡᱟᱦᱟᱸᱭ ᱯᱨᱚᱪᱟᱨᱮᱫ ᱛᱟᱦᱮᱸᱫ, ᱚᱸᱰᱮ ᱥᱟᱸᱜᱮ ᱥᱟᱸᱜᱮ ᱥᱟᱜᱟᱞ ᱥᱟᱜᱟᱞ ᱦᱚᱲ ᱠᱚ ᱡᱟᱣᱨᱟ ᱠᱚᱜ ᱠᱟᱱᱟ ᱟᱨ ᱛᱩᱢᱫᱟᱜ ᱴᱟᱢᱟᱠ ᱟᱛᱮ, ᱪᱚᱲ ᱪᱩᱲᱤ ᱟᱛᱮ, ᱠᱚᱲᱟ ᱠᱩᱲᱤ ᱟᱛᱮ ᱟᱡ ᱠᱚ ᱥᱟᱹᱜᱩᱱ ᱫᱟᱨᱟᱢᱮᱭᱟ, ᱮᱱᱮᱡ ᱟᱛᱮ, ᱠᱷᱩᱧᱪᱩᱲ ᱟᱛᱮ᱾ ᱪᱮᱫ ᱩᱱ ᱡᱚᱦᱚᱜ ᱫᱚ ᱚᱠᱟᱨᱮᱢ ᱛᱟᱦᱮᱸ ᱠᱟᱱᱟ ᱟᱢ ᱫᱚ? ᱩᱱ ᱡᱚᱦᱚᱜ ᱚᱠᱟᱨᱮᱢ ᱛᱟᱦᱮᱸ ᱠᱟᱱᱟ? ᱩᱱ ᱡᱚᱦᱚᱜ ᱵᱟᱢ ᱢᱮᱱᱮᱜᱼᱟ ᱱᱚᱣᱟ ᱫᱚ ᱮᱱᱮᱡ ᱥᱮᱨᱮᱧ ᱫᱚ ᱠᱷᱟᱨᱟᱯ ᱜᱮᱭᱟ, ᱵᱟᱹᱲᱤᱡ ᱜᱮᱭᱟ, ᱥᱟᱞᱠᱷᱟᱱ ᱢᱩᱨᱢᱩ ᱜᱚᱢᱠᱮ, ᱱᱚᱣᱟ ᱫᱚ ᱵᱟᱝ ᱫᱚᱨᱠᱟᱨ᱾ ᱟᱢ ᱫᱚ ᱥᱤᱫᱷᱟᱹ ᱥᱮᱱᱚᱜ ᱢᱮ ᱟᱨ ᱟᱢᱟᱜ ᱢᱚᱪᱟ, ᱯᱟᱲᱟᱜ ᱢᱚᱪᱟᱛᱮ ᱦᱚᱲ ᱥᱤᱠᱷᱟᱹᱣ ᱠᱚᱢ, ᱦᱟᱺᱰᱤ ᱫᱚ ᱵᱟᱹᱲᱤᱡ ᱜᱮᱭᱟ, ᱰᱟᱸᱰᱚᱢ ᱵᱟᱨᱚᱱ ᱠᱷᱟᱨᱟᱯ ᱜᱮᱭᱟ, ᱱᱚᱣᱟ ᱢᱮᱱ ᱫᱚᱨᱠᱟᱨ ᱠᱟᱱᱟ᱾ ᱢᱮᱱᱠᱷᱟᱱ ᱥᱟᱞᱠᱷᱟᱱ ᱢᱩᱨᱢᱩ ᱡᱚᱦᱚᱜ ᱫᱚ ᱚᱱᱟ ᱫᱚ ᱴᱷᱤᱠ ᱮᱱᱟ, ᱱᱤᱛᱚᱜ ᱫᱚ ᱵᱟᱹᱲᱤᱡᱚᱜ ᱠᱟᱱᱟ᱾ ᱡᱟᱦᱟᱸ ᱥᱮᱫᱟᱭᱟᱜ ᱥᱟᱶᱛᱟ, ᱚᱱᱟᱜᱮ ᱥᱚᱨᱮᱥᱟ, ᱚᱱᱟᱜᱮ ᱱᱟᱯᱟᱭᱟ, ᱚᱱᱟᱜᱮ ᱜᱚᱢᱦᱮᱲᱟ, ᱚᱱᱟᱜᱮ ᱤᱧ ᱞᱟᱹᱜᱤᱫ ᱫᱚ ᱵᱮᱥᱟ᱾ ᱚᱱᱟᱛᱤᱧ ᱢᱮᱱᱮᱫᱼᱟ, ᱥᱟᱹᱨᱤ ᱥᱟᱹᱨᱤ ᱡᱩᱫᱤ ᱟᱯᱮᱭᱟᱜ ᱜᱚᱨᱚᱡᱽ ᱵᱟᱹᱱᱩᱜᱼᱟ, ᱫᱩᱞᱟᱹᱲ ᱵᱟᱹᱱᱩᱜᱼᱟ, ᱢᱮᱱᱠᱷᱟᱱ ᱱᱚᱝᱠᱟ ᱵᱟᱹᱲᱤᱡ ᱫᱚ ᱟᱞᱚᱯᱮ ᱠᱟᱹᱢᱤᱭᱟ᱾ ᱥᱟᱹᱨᱤ ᱥᱟᱹᱨᱤ ᱡᱩᱫᱤ ᱟᱯᱮᱭᱟᱜ ᱫᱟᱭᱟ ᱫᱩᱞᱟᱹᱲ ᱫᱮᱠᱷᱟᱣ ᱥᱟᱱᱟᱭᱮᱫ ᱯᱮᱭᱟ, ᱢᱮᱱᱠᱷᱟᱱ ᱵᱮᱥ ᱵᱮᱥᱛᱮ ᱫᱮᱠᱷᱟᱣ ᱯᱮ᱾ ᱱᱚᱣᱟ ᱪᱟᱯᱚᱞ ᱦᱚᱨᱚᱜ ᱠᱟᱛᱮ ᱥᱟᱶᱛᱟ ᱥᱚᱢᱟᱡᱽ ᱟᱞᱚᱯᱮ ᱵᱚᱠᱚᱞ ᱵᱚᱰᱮᱭᱟ᱾ ᱟᱨ ᱟᱞᱮᱭᱟᱜ ᱥᱚᱢᱟᱡᱽ ᱨᱮᱫᱚ ᱱᱚᱝᱠᱟ ᱫᱚ ᱵᱟᱝ ᱦᱩᱭᱩᱜ ᱫᱚᱨᱠᱟᱨ, ᱟᱨ ᱵᱟᱞᱮ ᱦᱩᱭ ᱦᱚᱪᱚᱣᱟᱜᱼᱟ᱾ ᱥᱟᱹᱨᱤᱜᱮ ᱡᱩᱫᱤ ᱟᱢᱟᱜ ᱚᱱᱛᱚᱨ ᱨᱮ ᱫᱟᱭᱟ ᱫᱩᱞᱟᱹᱲ ᱢᱮᱱᱟᱜ ᱟᱠᱟᱫᱼᱟ, ᱱᱚᱣᱟ ᱥᱚᱢᱟᱡᱽ ᱤᱫᱤ ᱠᱟᱛᱮ, ᱥᱟᱶᱛᱟ ᱤᱫᱤ ᱠᱟᱛᱮ, ᱡᱟᱹᱛᱤ ᱫᱷᱚᱨᱚᱢ ᱤᱫᱤ ᱠᱟᱛᱮ, ᱮᱱᱠᱷᱟᱱ ᱦᱤᱡᱩᱜ ᱠᱟᱱ ᱥᱩᱨ ᱫᱤᱱ ᱥᱟᱨᱚᱥᱠᱚᱬᱟ ᱥᱩᱨ ᱡᱟᱢᱜᱩᱲᱤᱭᱟᱹ ᱟᱹᱛᱩ ᱨᱮ ᱵᱤᱪᱟᱹᱨ ᱦᱩᱭᱩᱜ ᱞᱟᱹᱜᱤᱫ, ᱚᱸᱰᱮ ᱱᱤᱦᱟᱹᱛ ᱯᱮ ᱥᱮᱴᱮᱨᱚᱜᱼᱟ᱾ ᱥᱟᱞᱠᱷᱟᱱ ᱢᱩᱨᱢᱩ ᱥᱟᱵ ᱠᱟᱛᱮ ᱟᱢᱮᱢ ᱟᱹᱜᱩᱭᱮᱭᱟ ᱟᱨ ᱚᱸᱰᱮ ᱜᱮᱵᱚᱱ ᱧᱟᱯᱟᱢᱟ᱾ ᱟᱨ ᱪᱮᱫ ᱮ ᱢᱮᱱ ᱟᱠᱟᱫᱼᱟ? ᱟᱨ ᱪᱮᱫ ᱮ ᱢᱮᱱ ᱟᱠᱟᱫᱼᱟ? ᱢᱟᱨᱮ ᱟᱹᱭᱩᱨᱤᱭᱟᱹ ᱫᱚ ᱢᱟᱹᱭ ᱟᱹᱭᱩᱨᱤᱭᱟᱹ᱾ ᱛᱮᱦᱮᱧ ᱦᱮᱢᱚᱱᱛᱚ ᱥᱚᱨᱮᱱ ᱜᱚᱢᱠᱮ ᱜᱟᱹᱞᱛᱤ ᱟᱠᱟᱫᱼᱟᱭ, ᱚᱱᱟᱛᱮ ᱟᱡᱤᱡ ᱟᱯᱟᱛ ᱦᱚᱸ ᱜᱟᱹᱞᱛᱤ ᱨᱮᱢ ᱫᱳᱥᱮ ᱠᱟᱱᱟ᱾ ᱱᱚᱣᱟ ᱵᱤᱪᱟᱹᱨ ᱟᱪᱟᱨ ᱡᱩᱫᱤ ᱟᱢᱟᱜ ᱚᱱᱛᱚᱨ ᱨᱮ ᱛᱟᱦᱮᱸ ᱠᱚᱜᱼᱟ, ᱮᱱᱠᱷᱟᱱ ᱥᱟᱶᱛᱟ ᱥᱚᱢᱟᱡᱽ ᱨᱮᱱᱟᱜ ᱞᱟᱭᱼᱞᱟᱠᱪᱟᱨ, ᱟᱵᱚᱣᱟᱜ ᱠᱟᱹᱢᱤ ᱵᱟᱯᱮ ᱟᱹᱨᱩ ᱯᱷᱮᱨᱟᱣ ᱠᱮᱭᱟ᱾ ᱚᱱᱟᱛᱮ ᱟᱯᱮ ᱴᱷᱮᱱ ᱱᱮᱦᱚᱨ, ᱟᱯᱮᱭᱟᱜ ᱩᱭᱦᱟᱹᱨ ᱵᱩᱡᱷᱟᱹᱣ ᱫᱚ ᱥᱮᱛᱟᱭ ᱪᱟᱴᱚᱜ ᱟᱠᱟᱫᱼᱟ᱾ ᱟᱢ ᱫᱚ ᱢᱟᱨᱮ ᱟᱹᱭᱩᱨᱤᱭᱟᱹ ᱡᱚᱠᱷᱚᱱ ᱢᱟᱹᱭ ᱟᱹᱭᱩᱨᱤᱭᱟᱹᱢ ᱫᱳᱥ ᱟᱠᱟᱫᱮᱭᱟ ᱟᱨᱮᱢ ᱪᱷᱟᱹᱴᱭᱟᱹᱨ ᱟᱠᱟᱫᱮᱭᱟ, ᱟᱨ ᱤᱧ ᱢᱟ ᱢᱟᱦᱟ ᱵᱩᱲᱵᱩᱠ, ᱛᱚᱵᱮ ᱢᱟᱨᱮ ᱟᱹᱭᱩᱨᱤᱭᱟᱹ ᱡᱚᱠᱷᱚᱱ ᱢᱟᱹᱭ ᱟᱹᱭᱩᱨᱤᱭᱟᱹ, ᱛᱚᱵᱮ ᱟᱢᱟᱜ ᱧᱩᱛᱩᱢ ᱦᱚᱸ ᱟᱹᱨᱩ ᱯᱷᱮᱨᱟᱣ ᱛᱟᱢ᱾ ᱟᱢᱟᱜ ᱧᱩᱛᱩᱢ ᱦᱚᱸ ᱟᱢᱛᱮ ᱟᱹᱨᱩ ᱯᱷᱮᱨᱟᱣ ᱛᱟᱢ᱾ MK ᱢᱟᱹᱨᱰᱤ ᱠᱚᱲᱟ ᱫᱚ ᱵᱟᱝ, M ᱨᱮᱫᱚ ᱢᱟᱹᱭ ᱟᱨ K ᱨᱮᱫᱚ ᱠᱩᱲᱤ, ᱢᱟᱹᱭ ᱠᱩᱲᱤ᱾ ᱛᱚᱵᱮ ᱵᱟᱹᱲᱛᱤ ᱵᱟᱹᱧ ᱢᱮᱱᱟ, ᱤᱧᱟᱹᱜ ᱠᱟᱛᱷᱟ ᱢᱟᱢ ᱟᱸᱡᱚᱢ ᱠᱮᱫ ᱜᱮᱭᱟ, ᱟᱨ ᱟᱢᱟᱜ ᱞᱩᱛᱩᱨ ᱨᱮ ᱵᱚᱞᱚ ᱠᱟᱛᱮ ᱟᱢᱟᱜ ᱵᱚᱦᱚᱜ ᱨᱮᱢᱟ ᱴᱮᱱᱥᱚᱱ ᱨᱟᱠᱟᱵ ᱟᱠᱟᱱ ᱜᱮᱭᱟ, ᱵᱩᱡᱷᱟᱹᱣ ᱫᱟᱲᱮᱭᱟᱜ ᱠᱟᱱ ᱜᱤᱭᱟᱹᱧ᱾ ᱡᱩᱫᱤ ᱩᱱᱟᱹᱜ ᱜᱮ ᱦᱤᱢᱢᱚᱛ ᱛᱟᱢ ᱟᱨ ᱫᱟᱲᱮ ᱛᱟᱢ ᱢᱮᱱᱟᱜᱼᱟ ᱥᱟᱞᱠᱷᱟᱱ ᱢᱩᱨᱢᱩᱣᱟᱜ, ᱥᱟᱹᱨᱤᱜᱮ ᱟᱵᱚ ᱥᱟᱶᱛᱟ ᱤᱫᱤ ᱠᱟᱛᱮ, ᱫᱷᱚᱨᱚᱢ ᱤᱫᱤ ᱠᱟᱛᱮ, ᱡᱟᱹᱛᱤ ᱤᱫᱤ ᱠᱟᱛᱮ, ᱡᱚᱛᱚᱣᱟᱜ ᱤᱫᱤ ᱠᱟᱛᱮ ᱫᱟᱭᱟ ᱫᱩᱞᱟᱹᱲ ᱢᱮᱱᱟᱜᱼᱟ ᱜᱟᱹᱦᱤᱨ ᱢᱚᱱᱮᱛᱮ, ᱮᱱᱠᱷᱟᱱ ᱡᱟᱢᱜᱩᱲᱤᱭᱟᱹ ᱟᱹᱛᱩ ᱛᱮ ᱥᱟᱵ ᱠᱟᱛᱮᱢ ᱟᱹᱜᱩᱭᱮᱭᱟ᱾ ᱟᱨ ᱡᱟᱦᱟᱸ ᱛᱤᱱᱟᱹᱜ ᱜᱮ ᱢᱮᱱᱟᱜ ᱯᱮᱭᱟ, ᱡᱚᱛᱚ ᱯᱮ ᱥᱮᱴᱮᱨᱚᱜᱼᱟ ᱢᱮᱱᱛᱮ ᱟᱯᱮ ᱴᱷᱮᱱ ᱱᱮᱦᱚᱨ᱾ ᱢᱟ ᱮᱱᱠᱷᱟᱱ ᱤᱧ ᱵᱩᱲᱵᱚᱠ ᱯᱟᱦᱴᱟ ᱥᱮᱫ ᱠᱷᱚᱱ ᱢᱟᱹᱭ ᱠᱩᱲᱤ ᱟᱢ ᱞᱟᱹᱜᱤᱫ ᱡᱚᱦᱟᱨ᱾